ᱥᱟᱱᱟᱢ ᱠᱚ ᱱᱚᱣᱟ ᱠᱚᱧ ᱠᱤᱨᱤᱧ ᱦᱩᱭ ᱠᱮᱜᱼᱟ᱾ ᱟᱨ ᱱᱤᱛᱚᱜ ᱫᱚ ᱪᱟᱞᱟᱣ ᱦᱩᱭᱩᱜ ᱠᱟᱱᱟ ᱚᱲᱟᱜ ᱛᱮ᱾ ᱱᱚᱰᱮ ᱞᱳᱠᱮᱥᱚᱱ ᱱᱚᱰᱮ ᱞᱮ ᱥᱩᱴ ᱠᱮᱜᱼᱟ, ᱥᱩᱴ ᱵᱟᱲᱟ ᱠᱟᱛᱮᱫ ᱞᱮ ᱡᱚᱦᱟᱨ ᱜᱮ ᱥᱟᱱᱟᱢ ᱠᱚ, ᱤᱧ ᱯᱟᱥᱴᱟ ᱠᱷᱚᱱ ᱜᱮ ᱦᱮᱯᱤ ᱦᱳᱞᱤ᱾ ᱟᱨ ᱛᱮᱦᱮᱧ ᱫᱚ ᱨᱟᱫᱷᱟ ᱵᱟᱫᱷᱟᱧ ᱪᱟᱞᱟᱣ ᱟᱠᱟᱱᱟ ᱵᱟᱡᱟᱨ ᱛᱮ, ᱟᱨ ᱵᱟᱡᱟᱨ ᱨᱮ ᱦᱳᱞᱤᱧ ᱠᱤᱨᱤᱧ ᱛᱮ ᱦᱳᱞᱤ ᱞᱮ ᱠᱷᱮᱞᱟ᱾ ᱟᱨ ᱧᱮᱞ ᱫᱟᱲᱮᱭᱟᱜᱼᱟ ᱯᱮ ᱵᱞᱚᱜ ᱨᱮ᱾ ᱪᱚᱞᱚ ᱵᱚᱱ ᱪᱟᱞᱟᱣ ᱞᱮᱱ ᱜᱮ, ᱧᱮᱞ ᱞᱮᱜᱮ ᱵᱚᱱ, ᱠᱤᱨᱤᱧ ᱞᱮᱜᱮ ᱵᱚᱱ᱾ ᱛᱚ ᱪᱚᱞᱚ ᱵᱚᱱ᱾ ᱵᱷᱟᱭ, ଏଇଟା ଦେବ 120 ଟଙ୍କା ନାଇଁ? ଏଇଟା ଦେବ, ନାଲିଟା ଦେବ, ଆଉ ଏଇଟା ଦେବ, ତିନିଟା। ଆଉ ᱥᱟᱱᱟᱢ ᱠᱚ ᱠᱤᱨᱤᱧ ᱟᱵᱚᱱ, ᱤᱱᱟᱹ ᱯᱚᱨᱮ ᱞᱚᱜᱚᱱ ᱞᱚᱜᱚᱱ ᱵᱚᱱ ᱠᱤᱨᱤᱧ ᱜᱚᱫ ᱠᱟᱜᱼᱟ, ᱤᱱᱟᱹ ᱯᱚᱨᱮ ᱚᱲᱟᱜ ᱵᱚᱱ ᱪᱟᱞᱟᱜᱼᱟ᱾ ᱛᱚ ᱪᱚᱞᱚ ᱵᱚᱱ ᱠᱤᱨᱤᱧ ᱞᱮᱜᱮ᱾ ᱱᱚᱣᱟ ᱢᱤᱫᱴᱤᱡ ᱤᱧ ᱤᱫᱤᱭᱮᱫᱼᱟ ᱥᱟᱱᱟᱢ ᱠᱚ, ᱚᱱᱟ ᱥᱟᱶᱛᱮ ᱱᱚᱜᱼᱚ ᱱᱚᱣᱟ ᱢᱤᱫᱴᱤᱡ, ᱟᱨ ᱦᱟᱱᱟ ᱱᱟ, ᱟᱨ ᱤᱫᱤᱭᱟᱛᱮᱧ ᱪᱟᱞᱟᱜ ᱠᱟᱱᱟ᱾ ᱯᱮᱭᱟ ᱟᱨᱟᱜᱟᱜ ᱤᱧ ᱤᱫᱤᱭᱮᱫᱼᱟ, ᱟᱨ ᱥᱟᱥᱟᱝᱟᱜ ᱢᱟ ᱢᱮᱱᱟᱜ ᱟᱠᱟᱫ ᱛᱤᱧ ᱜᱮᱭᱟ᱾ ᱛᱚ ᱪᱚᱞᱚ ᱵᱚᱱ ᱤᱫᱤ ᱞᱮᱜᱮ᱾ ᱥᱟᱱᱟᱢ ᱠᱚ ᱱᱚᱣᱟ ᱠᱚᱧ ᱠᱤᱨᱤᱧ ᱦᱩᱭ ᱠᱮᱜᱼᱟ, ᱟᱨ ᱱᱤᱛᱚᱜ ᱫᱚ ᱪᱟᱞᱟᱣ ᱦᱩᱭᱩᱜ ᱠᱟᱱᱟ ᱚᱲᱟᱜ ᱛᱮ᱾ ᱪᱚᱞᱚ ᱵᱚᱱ ᱪᱟᱞᱟᱣ ᱞᱮᱱ ᱜᱮ᱾ ᱛᱚ ᱥᱟᱱᱟᱢ ᱠᱚ ᱥᱮᱴᱮᱨ ᱜᱚᱫ ᱟᱠᱟᱱᱟᱹᱧ ᱦᱳᱞᱤ ᱟᱹᱜᱩ ᱠᱟᱛᱮ᱾ ᱟᱨ ᱱᱩᱠᱩ ᱠᱚ ᱟᱫᱷᱟ ᱠᱚ ᱦᱳᱞᱤ ᱠᱟᱱᱟ, ᱤᱧ ᱦᱳᱞᱤ ᱪᱟᱵᱟ ᱦᱚᱴᱚ ᱠᱟᱠᱚᱣᱟ, ᱛᱟᱨᱯᱚᱨᱮ ᱵᱟᱦᱮᱨ ᱥᱮᱫ ᱵᱚᱱ ᱪᱟᱞᱟᱜᱼᱟ᱾ ᱦᱚᱸ, ᱦᱳᱞᱤ ᱢᱮᱭᱟ ᱞᱟᱝ ᱦᱟᱸᱜ, ᱜᱚᱴᱟ ᱱᱟᱜ ᱤᱧ ᱦᱳᱞᱤ᱾ ᱛᱚ ᱱᱚᱰᱮ ᱦᱟᱸᱜ ᱵᱟᱭ ᱡᱚᱢᱮᱜᱼᱟ ᱵᱚᱨᱟ ᱠᱚ᱾ ᱛᱚ ᱡᱚᱢ ᱦᱩᱭ ᱧᱚᱜᱟᱵᱚᱱ, ᱛᱟᱨᱯᱚᱨᱮ ᱮᱛᱚᱦᱚᱵᱟᱵᱚᱱ ᱜᱚᱴᱟ ᱦᱳᱞᱤ᱾ ᱦᱮᱯᱤ ᱦᱳᱞᱤ ᱞᱟᱹᱭ ᱯᱮᱭᱟ᱾ ᱢᱟ ᱟᱹᱣᱨᱤ ᱯᱮ, ᱦᱮᱯᱤ ᱦᱳᱞᱤ᱾ ᱵᱟᱥ᱾ ᱵᱚᱲᱮ, ᱦᱤᱡᱩᱜ ᱢᱮ᱾ ᱦᱟᱯᱮ ᱦᱤᱞᱤ᱾ ᱱᱩᱭ ᱧᱮᱞ ᱠᱟᱱᱟ, ᱚᱠᱟ ᱞᱮᱠᱟ ᱧᱮᱞᱚᱜ ᱠᱟᱱᱟᱭ᱾ ᱟᱢᱟᱜ ᱧᱩᱛᱩᱢ ᱪᱮᱫ ᱭᱟ? ᱟᱢᱟᱜ ᱧᱩᱛᱩᱢ ᱪᱮᱫ ᱭᱟ? ᱚᱯᱚᱡᱤᱛ ᱟᱡ ᱫᱟᱫᱟ᱾ ᱟᱢᱟᱜ ᱧᱩᱛᱩᱢ ᱪᱮᱫ ᱭᱟ? ᱛᱟᱨᱟᱥ ᱟᱡ ᱫᱟᱫᱟ᱾ ᱟᱢᱟᱜ ᱧᱩᱛᱩᱢ? ᱚᱵᱷᱤ ᱟᱡ ᱫᱟᱫᱟ ᱠᱟᱱᱟᱭ᱾ ᱟᱨ ᱟᱢᱟᱜ ᱧᱩᱛᱩᱢ ᱫᱚ ᱳᱭ? ᱵᱚᱰᱤ᱾ ᱧᱮᱞᱮᱫ ᱠᱚᱜᱮᱭᱟ ᱜᱮ, ᱦᱩᱞᱤ ᱠᱟᱱᱟ ᱠᱚ ᱱᱤᱛᱚᱜ᱾ ᱧᱮᱞ ᱢᱮ᱾ ᱩᱱᱤ ᱢᱟ ᱠᱷᱟᱹᱞᱤ ᱛᱷᱟᱭᱚ ᱵᱟᱲᱟᱭᱮᱫᱼᱟᱭ, ᱚᱵᱷᱤ ᱧᱩᱛᱩᱢ ᱛᱟᱭ᱾ ᱧᱮᱞᱮᱫ ᱠᱚᱜᱮᱭᱟ ᱯᱮ? ᱦᱟᱱᱮ ᱦᱩᱞᱤ ᱧᱩᱨ ᱮᱱᱟ᱾ ᱢᱟ ᱭᱟ, ᱴᱩᱯᱤ ᱠᱚ ᱢᱟ ᱠᱮᱪᱟᱜ ᱠᱮᱫ ᱛᱟᱭᱟ᱾ ᱞᱟᱜᱟ ᱜᱮᱭᱟ ᱯᱮ ᱭᱟ᱾ ᱭᱟ, ᱦᱟᱯᱤ ᱦᱳᱞᱤ ᱫᱚ᱾ ᱵᱟᱨᱭᱟ ᱡᱚᱛᱚ ᱡᱚᱢᱨᱟ ᱠᱟᱛᱮ᱾ ᱵᱟᱭ᱾ ᱵᱟᱭ᱾ ᱵᱟᱭ ᱵᱟᱭ᱾ ᱦᱳᱞᱤ᱾ ᱚᱠᱚᱭ ᱟᱯᱮ ᱪᱮᱫ ᱞᱮᱠᱟ ᱦᱳᱞᱤ? ᱦᱳᱞᱤ ᱠᱟᱱᱟ ᱠᱚ, ᱦᱟᱯᱤ ᱦᱳᱞᱤ᱾ ᱟᱨ ᱦᱩᱭᱩᱜ ᱠᱟᱱᱟ, ᱱᱚᱣᱟ ᱫᱚ ᱯᱟᱹᱣᱨᱟᱹ ᱵᱳᱛᱚᱞ ᱫᱮᱠᱷᱟᱣ ᱢᱮᱭᱟ᱾ ᱦᱳᱞᱤ ᱵᱳᱛᱚᱞ ᱠᱟᱱᱟ ᱱᱚᱣᱟ ᱛᱟᱦᱞᱮ ᱦᱳᱞᱤ ᱵᱳᱛᱚᱞ᱾ ᱱᱚᱣᱟ ᱛᱟᱨᱟ ᱦᱳᱞᱤ ᱵᱳᱛᱚᱞ ᱧᱮᱞᱮᱫ ᱜᱮᱭᱟ ᱯᱮ᱾ ᱦᱟᱯᱤ ᱦᱳᱞᱤ᱾ ᱦᱟᱯᱤ ᱦᱳᱞᱤ᱾ ᱛᱟᱱᱟ, ᱛᱟᱱᱟ᱾ ᱵᱮᱭ, ᱦᱤᱡᱩᱜ ᱯᱮ, ᱤᱧ ᱚᱸᱰᱮ ᱥᱩᱴᱤᱝ ᱤᱧ ᱱᱟᱜ ᱠᱚᱞᱚᱵ ᱚᱲᱟᱜ ᱨᱮ᱾ ᱦᱳᱭ᱾ ᱱᱤᱛᱚᱜ ᱵᱚ ᱪᱟᱞᱟᱜᱼᱟ᱾ ᱠᱚᱞᱚᱵ ᱚᱲᱟᱜ ᱚᱱᱟ ᱤᱭᱟᱹ ᱴᱷᱮᱱ, ᱦᱳᱭ᱾ ᱦᱟᱯᱤ ᱦᱳᱞᱤ ᱞᱮ ᱢᱟᱱᱟᱣ ᱠᱮᱜᱼᱟ ᱱᱩᱠᱩ ᱜᱤᱫᱽᱨᱟᱹ ᱥᱟᱶ, ᱟᱹᱰᱤ ᱱᱟᱯᱟᱭ ᱜᱮ ᱛᱟᱦᱮᱸ᱾ ᱟᱨ ᱱᱤᱛᱚᱜ ᱫᱚ ᱱᱟᱜ ᱪᱟᱞᱟᱜ ᱞᱟᱹᱜᱤᱫ ᱥᱩᱴ, ᱦᱟᱯᱤ ᱦᱳᱞᱤ ᱥᱩᱴ᱾ ᱛᱚ ᱯᱮ ᱧᱮᱞ ᱫᱟᱲᱮᱭᱟᱜᱼᱟ ᱱᱟᱜ᱾ ᱪᱚᱞᱚ ᱵᱚᱱ ᱥᱮᱴᱮᱨ ᱞᱮᱱ ᱜᱮ, ᱵᱟᱵᱚᱱ ᱢᱮᱛᱟᱭᱟ᱾ ᱚᱱᱟ ᱥᱟᱶᱛᱮ ᱪᱟᱞᱟᱣ ᱦᱩᱭᱩᱜᱼᱟ, ᱛᱮᱦᱮᱧ ᱨᱤᱞᱥ ᱵᱮᱱᱟᱣ ᱦᱩᱭᱩᱜᱼᱟ ᱯᱟᱸᱪᱴᱤ ᱜᱟᱱ᱾ ᱛᱚ ᱪᱚᱞᱚ, ᱟᱞᱮ ᱞᱳᱠᱮᱥᱚᱱ ᱴᱷᱮᱱ᱾ ᱚᱸᱰᱮ ᱞᱳᱠᱮᱥᱚᱱ, ᱱᱚᱸᱰᱮ ᱞᱮ ᱥᱩᱴ ᱠᱮᱜᱼᱟ, ᱥᱩᱴ ᱵᱟᱲᱟ ᱠᱟᱛᱮᱫ ᱞᱮ ᱪᱟᱞᱟᱜ ᱞᱟᱹᱜᱤᱫ ᱟᱞᱮ ᱱᱤᱛᱚᱜ ᱫᱚ᱾ ᱟᱨ ᱱᱩᱠᱩ ᱠᱚ ᱧᱮᱞᱮᱫ ᱠᱚᱣᱟ ᱯᱮ, ᱯᱩᱨᱟᱹ ᱥᱴᱟᱱᱴ ᱥᱟᱵ ᱠᱟᱛᱮᱫ ᱠᱚ ᱯᱩᱨᱟᱹ ᱦᱤᱨᱳ ᱞᱮᱱ ᱛᱟᱦᱮᱸᱫ, ᱢᱟᱱᱮ ᱟᱨᱴᱤᱥᱴ ᱠᱚ ᱛᱟᱦᱮᱸ ᱞᱮᱱᱟ, ᱥᱚᱨᱤ᱾ ᱟᱨ ᱱᱤᱛᱚᱜ ᱫᱚ ᱱᱚᱜᱼᱚᱭ, ᱱᱤᱛᱚᱜ ᱫᱚᱞᱮ ᱱᱟᱦᱟᱜ ᱨᱩᱣᱟᱹᱲ ᱞᱟᱹᱜᱤᱫ ᱟᱞᱮ ᱦᱟᱸᱜ ᱚᱲᱟᱜ ᱛᱮ᱾ ᱟᱨ ᱛᱩᱯᱩ ᱵᱟᱲᱟ ᱠᱟᱛᱮᱫ ᱛᱟᱨᱯᱚᱨᱮ ᱧᱮᱞ ᱦᱩᱭᱩᱜᱼᱟ ᱚᱠᱟ ᱥᱮᱫ ᱪᱟᱞᱟᱣ ᱦᱩᱭᱩᱜᱼᱟ ᱱᱟᱦᱟᱜ᱾ ᱟᱨ ᱱᱩᱭ ᱧᱮᱞᱮᱯᱮ, ᱱᱚᱸᱰᱮ ᱢᱮᱱᱟᱜ ᱟᱠᱟᱫᱮᱭᱟ᱾ ᱟᱨ ᱱᱩᱠᱩ ᱠᱚ, ᱱᱩᱠᱩ ᱦᱮᱡ ᱡᱟᱣᱨᱟ ᱞᱮᱱ ᱛᱟᱞᱮᱭᱟ ᱥᱩᱴ, ᱟᱨ ᱥᱩᱴ ᱦᱩᱭ ᱠᱮᱜᱼᱟ ᱞᱮ ᱱᱤᱛᱚᱜ ᱢᱟ᱾ ᱟᱨ ᱱᱤᱛᱚᱜ ᱫᱚᱞᱮ ᱪᱟᱞᱟᱜᱼᱟ᱾ ᱟᱨ ᱪᱚᱞᱚ ᱚᱲᱟᱜ ᱵᱚᱱ ᱥᱮᱴᱮᱨ ᱞᱮᱱ ᱜᱮ᱾ ᱵᱷᱤᱰᱤᱭᱳ ᱱᱟᱦᱟᱜ ᱯᱮ ᱧᱮᱞᱟ, ᱛᱚ ᱵᱟᱯᱮ ᱥᱟᱵᱥᱠᱨᱟᱭᱤᱵ ᱠᱟᱜ ᱠᱷᱟᱱ ᱫᱚ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱪᱚᱞᱚ ᱵᱚᱱ ᱚᱲᱟᱜ ᱵᱚᱱ ᱪᱟᱞᱟᱣ ᱞᱮᱱ ᱜᱮ᱾ ᱪᱚᱞᱚ ᱵᱚᱱ᱾ ᱪᱚᱞᱚ᱾ ᱥᱟᱱᱟᱢ ᱠᱚ ᱚᱲᱟᱜ ᱥᱮᱴᱮᱨ ᱦᱩᱭᱱᱟ᱾ ᱟᱨ ᱚᱱᱛᱮ ᱨᱮ ᱱᱟᱦᱟᱜ ᱢᱮᱱᱟᱜ ᱟᱠᱟᱫ ᱚᱲᱟᱜ᱾ ᱟᱨ ᱚᱲᱟᱜ ᱥᱮᱴᱮᱨ ᱦᱩᱭ ᱠᱟᱱᱟ ᱱᱤᱛᱚᱜ ᱫᱚ᱾ ᱟᱨ ᱱᱚᱰᱮ ᱱᱟᱦᱟᱜ ᱞᱮ, ᱱᱚᱰᱮ ᱢᱤᱫᱴᱤᱡ ᱨᱤᱞᱥ ᱵᱮᱱᱟᱣ ᱦᱩᱭᱱᱟ᱾ ᱟᱨ ᱱᱚᱰᱮ ᱱᱟᱦᱟᱜ ᱛᱩᱯᱩ ᱦᱩᱭᱩᱜᱼᱟ, ᱱᱚᱜᱼᱚ ᱱᱚᱰᱮ ᱢᱮᱱᱟᱜ ᱟᱠᱟᱫ ᱫᱟᱜ᱾ ᱱᱚᱰᱮ ᱱᱟᱦᱟᱜ ᱛᱩᱯᱩ ᱦᱩᱭᱩᱜᱼᱟ᱾ ᱡᱩᱫᱤ ᱵᱷᱤᱰᱤᱭᱳ ᱠᱚ ᱵᱮᱥ, ᱱᱚᱰᱮ ᱵᱟᱹᱦᱩ ᱢᱮᱱᱟᱜ ᱟᱠᱟᱫᱮᱭᱟ, ᱱᱩᱠᱩ ᱱᱚᱛᱮ ᱨᱮ ᱟᱠᱚ ᱱᱚᱰᱮ ᱠᱚ ᱤᱭᱟᱹᱭᱮᱫᱼᱟ, ᱢᱟᱱᱮ ᱱᱚᱰᱮ ᱠᱚ ᱤᱧ ᱠᱚ ᱨᱤᱞᱥ ᱠᱚ ᱵᱮᱱᱟᱣᱮᱫ ᱛᱤᱧ ᱛᱟᱦᱮᱸᱜᱼᱟ, ᱢᱟᱱᱮ ᱥᱮᱛᱟ ᱥᱟᱶ᱾ ᱛᱚ ᱵᱷᱟᱹᱵᱤ ᱫᱟᱲᱮᱭᱟᱜ ᱠᱟᱱᱟ ᱯᱮ, ᱥᱮᱛᱟ ᱥᱟᱶ ᱢᱟᱱᱮ ᱟᱞᱟᱜᱽ ᱞᱮᱵᱮᱞ ᱵᱷᱤᱰᱤᱭᱳ ᱦᱩᱭ ᱠᱚᱜᱼᱟ᱾ ᱛᱚ ᱚᱱᱟ ᱦᱚᱸᱯᱮ ᱵᱟᱯᱮ ᱧᱮᱞ ᱫᱟᱲᱮᱭᱟᱜ ᱠᱷᱟᱱ ᱫᱚ ᱥᱚᱨᱴ ᱵᱷᱤᱰᱤᱭᱳ ᱨᱮ ᱪᱟᱞᱟᱜ ᱯᱮ, ᱧᱮᱞ ᱯᱮ᱾ ᱛᱚ ᱪᱚᱞᱚ ᱵᱚᱱ ᱱᱤᱛᱚᱜ ᱫᱚ ᱛᱩᱯᱩ ᱞᱮᱱ ᱜᱮ, ᱪᱚᱞᱚ᱾ ᱟᱨ ᱥᱟᱵᱥᱠᱨᱟᱭᱤᱵ ᱛᱚᱨᱟ ᱠᱟᱜ ᱯᱮ, ᱪᱮᱫᱟᱜ ᱥᱮ ᱜᱟᱯᱟ ᱱᱟᱦᱟᱜ, ᱢᱟᱱᱮ ᱛᱮᱦᱮᱧ ᱜᱟᱯᱟ ᱱᱟᱦᱟᱜ ᱟᱨ ᱤᱭᱟᱹ ᱟᱞᱮ ᱴᱷᱮᱱ ᱦᱳᱞᱤ ᱡᱟᱛᱨᱟ ᱦᱩᱭᱩᱜᱼᱟ, ᱚᱱᱟ ᱦᱚᱸᱯᱮ ᱧᱮᱞ ᱫᱟᱲᱮᱭᱟᱜᱼᱟ᱾ ᱛᱚ ᱥᱟᱵᱥᱠᱨᱟᱭᱤᱵ ᱠᱟᱜ ᱯᱮ᱾ ᱪᱚᱞᱚ ᱵᱚᱱ ᱛᱩᱯᱩ ᱞᱮᱱ ᱜᱮ ᱢᱟᱲᱟᱝ᱾ ᱵᱟᱲᱟ ᱦᱩᱭᱱᱟ᱾ ᱟᱨ ᱛᱩᱯᱩ ᱵᱟᱲᱟ ᱠᱟᱛᱮᱫ ᱱᱤᱛᱚᱜ ᱫᱚ ᱱᱟᱦᱟᱜ ᱱᱚᱸᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ᱾ ᱟᱨ ᱡᱩᱫᱤ ᱯᱮ ᱠᱩᱥᱤᱭᱟᱠᱟᱫ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱵᱟᱭ ᱵᱟᱭ᱾